ᱡᱟᱦᱟᱱᱟᱜ ᱮᱢ ᱢᱤᱛᱟᱹᱧᱟ ᱤᱧ? ᱠᱟᱴᱷᱮᱨ ᱵᱤᱡ ᱛᱟᱦᱮᱸ ᱠᱟᱱᱟ ᱞᱟᱦᱟᱛᱮ, ᱯᱚᱨᱮ ᱧᱮᱞ ᱧᱟᱢ ᱠᱮᱫᱟ ᱯᱮ, ᱚᱱᱮ ᱥᱟᱠᱟᱢ᱾ ᱟᱫᱚ ᱡᱚᱦᱟᱨ ᱜᱮ ᱜᱤᱫᱽᱨᱟᱹ ᱠᱚ, ᱟᱞᱮ ᱪᱮᱱᱮᱞ ᱨᱮ ᱮᱠᱫᱚᱢ ᱥᱟᱵᱥᱠᱨᱟᱭᱤᱵ ᱛᱟᱵᱚᱱ ᱯᱮ᱾ ᱛᱮᱦᱮᱧ ᱞᱮ ᱪᱟᱞᱟᱜ ᱠᱟᱱᱟ ᱵᱟᱯᱞᱟ ᱚᱲᱟᱜ, ᱵᱟᱯᱞᱟ ᱚᱲᱟᱜ ᱥᱮᱸᱫᱽᱨᱟ, ᱵᱟᱯᱞᱟ ᱚᱲᱟᱜ ᱦᱟᱱᱛᱮ ᱵᱚᱞᱮ ᱢᱮᱱᱟᱜᱼᱟ, ᱚᱱᱠᱟ ᱠᱷᱚᱵᱚᱨ ᱧᱟᱢ ᱠᱟᱱᱟ, ᱵᱤᱴᱤ ᱴᱤᱵᱷᱤ ᱨᱮᱠᱚ ᱩᱫᱩᱜ ᱠᱟᱫᱟ᱾ ᱚᱱᱟ ᱛᱮᱞᱮ ᱪᱟᱞᱟᱜ ᱠᱟᱱᱟ, ᱵᱩᱡᱷᱟᱹᱣ ᱠᱮᱫᱟ ᱯᱮ? ᱟᱨ ᱱᱚᱜᱼᱚᱭ ᱯᱮ ᱧᱮᱞᱚᱜ ᱠᱟᱱ ᱡᱟᱭᱜᱟ ᱟᱹᱰᱤ ᱢᱚᱡᱽ᱾ ᱦᱳᱭ᱾ ᱱᱚᱰᱮ ᱫᱚ ᱟᱞᱮ ᱢᱤᱫᱴᱮᱡ ᱞᱮ ᱥᱩᱴᱤᱝ ᱦᱟᱸᱜ᱾ ᱦᱳᱭ᱾ ᱢᱤᱫ ᱫᱤᱱ ᱦᱤᱞᱳᱜ᱾ ᱦᱳᱭ᱾ ᱟᱞᱮ ᱥᱟᱶ ᱜᱮ ᱛᱟᱦᱮᱱ ᱯᱮ, ᱟᱨ ᱟᱞᱮᱭᱟᱜ ᱪᱮᱱᱮᱞ ᱨᱮᱱᱟᱜ ᱧᱩᱛᱩᱢ ᱯᱮ ᱵᱟᱲᱟᱭ ᱜᱮ᱾ ᱦᱳᱭ᱾ ᱟᱨ ᱵᱟᱯᱮ ᱵᱟᱲᱟᱭ ᱠᱷᱟᱡ ᱠᱮᱢᱮᱨᱟᱢᱮᱱ ᱞᱟᱹᱭ ᱟᱯᱮᱭᱟ ᱱᱤᱛᱚᱜ᱾ ᱦᱳᱭ, ᱤᱧ ᱠᱟᱹᱱᱟᱹᱧ ᱠᱮᱢᱮᱨᱟᱢᱮᱱ, ᱟᱯᱮ ᱛᱩᱞᱩᱡ ᱢᱮᱱᱟᱧᱟ᱾ ᱟᱞᱮᱭᱟᱜ ᱪᱮᱱᱮᱞ ᱵᱟᱯᱮ ᱥᱮᱸᱫᱽᱨᱟ ᱧᱟᱢ ᱞᱮᱠᱷᱟᱡ ᱫᱚ ᱯᱟᱹᱣᱨᱟᱹ ᱚᱞ ᱠᱟᱛᱮ ᱥᱟᱨᱪ ᱯᱮ, ᱢᱤᱫᱴᱮᱡ ᱟᱹᱰᱤ ᱢᱚᱡᱽ ᱵᱞᱚᱠᱵᱟᱥᱴᱟᱨ ᱥᱤᱱᱮᱢᱟ ᱯᱮ ᱧᱮᱞ ᱧᱟᱢᱟ᱾ ᱟᱨ ᱵᱟᱠᱷᱟᱡ ᱫᱚ ᱥᱩᱨᱤ ᱥᱤᱞᱟ᱾ ᱥᱟᱱᱛᱟᱞᱤ ᱥᱚᱝ᱾ ᱥᱟᱱᱛᱟᱞᱤ ᱥᱚᱝ᱾ ᱦᱳᱭ᱾ ᱟᱨ ᱱᱤᱭᱟᱹ ᱡᱟᱭᱜᱟ ᱯᱮ ᱧᱮᱞ ᱧᱟᱢᱮᱫ ᱠᱟᱱ, ᱱᱤᱭᱟᱹ ᱡᱟᱭᱜᱟ ᱨᱮ ᱢᱤᱫᱴᱮᱡ ᱮᱠᱥᱚᱱ ᱥᱤᱱ ᱦᱩᱭᱩᱜᱼᱟ᱾ ᱮᱠᱥᱚᱱ ᱥᱤᱱ ᱥᱩᱴᱤᱝ ᱦᱩᱭᱩᱜᱼᱟ᱾ ᱮᱠᱥᱚᱱ ᱥᱤᱱ ᱱᱤᱭᱟᱹ ᱟᱯᱮ ᱢᱚᱫᱽᱫᱷᱮ ᱨᱮᱞᱮ ᱦᱤᱡᱩᱜᱼᱟ᱾ ᱟᱨ ᱟᱭᱢᱟ ᱫᱤᱱ ᱫᱚ ᱵᱟᱝ, ᱟᱨ ᱠᱚᱭᱮᱠ ᱫᱤᱱ ᱯᱚᱨ᱾ ᱦᱳᱭ᱾ ᱚᱱᱟᱛᱮ ᱢᱮᱫ ᱫᱚ ᱟᱞᱮᱭᱟᱜ ᱪᱮᱱᱮᱞ ᱨᱮᱜᱮ ᱫᱚᱦᱚ ᱠᱟᱜ ᱯᱮ᱾ ᱪᱮᱱᱮᱞ ᱨᱮᱜᱮ ᱫᱚᱦᱚ ᱠᱟᱜ ᱯᱮ᱾ ᱦᱳᱭ᱾ ᱵᱩᱡᱷᱟᱹᱣ? ᱦᱳᱭ᱾ ᱟᱨ ᱢᱟᱥᱮ ᱞᱟᱹᱭ ᱯᱮ, ᱟᱞᱮ ᱛᱤᱱᱟᱹᱜ ᱦᱚᱲ ᱢᱮᱱᱟᱜ ᱞᱮᱭᱟ? ᱦᱮᱸ᱾ ᱵᱟᱠᱚ ᱞᱟᱹᱭᱮᱫ ᱠᱟᱱ ᱜᱮᱭᱟ᱾ ᱟᱪᱪᱷᱟ, ᱢᱟ ᱛᱚᱵᱮ ᱴᱷᱤᱠ ᱜᱮᱭᱟ᱾ ᱡᱚᱦᱟᱨ ᱜᱮ ᱥᱟᱱᱟᱢ ᱜᱤᱫᱽᱨᱟᱹ ᱠᱚ᱾ ᱟᱫᱚ ᱡᱚᱦᱟᱨ ᱜᱮ ᱜᱤᱫᱽᱨᱟᱹ ᱠᱚ, ᱱᱤᱛᱚᱜ ᱞᱮ ᱦᱮᱡ ᱠᱟᱱᱟ ᱠᱟᱴᱷᱮᱨ ᱵᱨᱤᱡᱽ᱾ ᱟᱯᱮ ᱯᱮ ᱵᱟᱰᱟᱭ ᱫᱚᱯᱮ ᱵᱟᱰᱟᱭ ᱜᱮᱭᱟ ᱥᱮ ᱵᱟᱝ, ᱟᱞᱮ ᱵᱟᱝᱞᱟ ᱫᱤᱥᱚᱢ ᱨᱮ ᱢᱤᱫᱴᱮᱡ ᱵᱨᱤᱡᱽ ᱛᱟᱦᱮᱸ ᱠᱟᱱᱟ, ᱚᱱᱟ ᱫᱚ ᱦᱩᱭᱩᱜ ᱠᱟᱱᱟ ᱠᱟᱴᱷᱮᱨ ᱵᱨᱤᱡᱽ ᱛᱟᱦᱮᱸ ᱠᱟᱱᱟ᱾ ᱟᱨ ᱱᱤᱛᱚᱜ ᱫᱚ ᱚᱱᱟ ᱟᱹᱰᱤ ᱫᱤᱱ ᱞᱟᱦᱟᱨᱮ ᱚᱱᱟ ᱠᱟᱴᱷᱮᱨ ᱵᱨᱤᱡᱽ ᱫᱚᱠᱚ ᱫᱷᱚᱝᱥᱚ ᱠᱮᱫᱟ᱾ ᱚᱱᱟ ᱚᱸᱰᱮ ᱚᱱᱮ ᱚᱱᱠᱟ ᱛᱮᱯᱮ ᱧᱮᱞ ᱧᱟᱢ ᱮᱫᱟ᱾ ᱚᱱᱠᱟ ᱛᱮ ᱜᱮᱴ ᱦᱟᱸᱰᱮ ᱜᱮ᱾ ᱚᱠᱟᱨᱮ ᱜᱮᱴ? ᱦᱟᱱᱛᱮ ᱜᱮᱴ, ᱤᱧ ᱵᱟᱹᱧ ᱫᱤᱥᱟᱹᱭᱮᱫᱟ᱾ ᱢᱟ ᱵᱚᱞᱚᱜ ᱢᱮ, ᱦᱟᱱᱟ ᱟᱲᱮ ᱯᱟᱨᱚᱢᱚᱜ ᱢᱮ ᱫᱩ᱾ ᱠᱟᱴ ᱜᱮ ᱢᱟ ᱵᱟᱹᱱᱩᱜ᱾ ᱱᱚᱸᱰᱮ ᱯᱮ ᱧᱮᱞ ᱧᱟᱢ ᱮᱫᱟ, ᱠᱟᱴᱷᱮᱨ ᱵᱨᱤᱡᱽ ᱛᱟᱦᱮᱸ ᱠᱟᱱᱟ ᱞᱟᱦᱟᱛᱮ, ᱯᱚᱨᱮ ᱚᱱᱮ ᱠᱳᱴᱟ ᱟᱱᱫᱳᱞᱚᱱ ᱤᱥᱩ ᱠᱟᱨᱚᱱ ᱛᱮ ᱠᱟᱴᱷᱮᱨ ᱵᱨᱤᱡᱽ, ᱱᱤᱭᱟᱹ ᱵᱨᱤᱡᱽ ᱠᱚ ᱨᱟᱹᱯᱩᱫ ᱪᱟᱵᱟ ᱠᱮᱫᱟ᱾ ᱦᱳᱭ, ᱠᱟᱨᱚᱱ ᱱᱤᱭᱟᱹ ᱫᱚ ᱟᱣᱟᱢᱤ ᱞᱤᱜᱽ ᱥᱚᱨᱠᱟᱨ ᱜᱮ ᱵᱮᱱᱟᱣ ᱞᱮᱫᱟ, ᱚᱱᱟ ᱠᱟᱨᱚᱱ ᱛᱮᱠᱚ ᱨᱟᱹᱯᱩᱫ ᱠᱮᱫᱟ᱾ ᱚᱸᱰᱮ ᱪᱮᱫ ᱠᱚ ᱢᱮᱱᱟᱜᱼᱟ? সেতু। সোলিং রাস্তা ও সংস্কারকৃত কাঠের সেতু, শতবর্ষী ঐতিহ্যবাহী আশুরার বিল ও নবাবগঞ্জ জাতীয় শুভ উদ্বোধন করেন জনাব মে। ᱚᱠᱟ ᱯᱮ ᱧᱮᱞ ᱧᱟᱢ ᱮᱫᱟ, ᱱᱤᱭᱟᱹ ᱫᱚ ᱪᱟᱵᱟᱭᱮᱱᱟ ᱱᱤᱛᱚᱜ ᱫᱚ᱾ ᱞᱟᱦᱟᱛᱮᱱ ᱨᱮ ᱟᱭᱢᱟ ᱠᱚᱲᱟ ᱠᱩᱲᱤ, ᱦᱟᱲᱟᱢ ᱵᱩᱰᱷᱤ ᱡᱚᱛᱚ ᱦᱚᱲ ᱠᱚ ᱦᱤᱡᱩᱜ ᱠᱟᱱ ᱛᱟᱦᱮᱱᱟ, ᱯᱮᱲᱟ ᱦᱚᱲᱚᱜ᱾ ᱡᱚᱛᱚ ᱠᱚ ᱫᱷᱚᱝᱥᱚ ᱪᱟᱵᱟ ᱠᱮᱫᱟ᱾ ᱦᱳᱭ, ᱰᱟᱦᱟᱨ ᱨᱮ ᱤᱴᱟᱹ ᱦᱚᱸ ᱵᱟᱹᱱᱩᱜᱼᱟ ᱱᱤᱛᱚᱜ ᱫᱚ᱾ ᱠᱚ ᱫᱤᱠᱩ, ᱦᱮᱸ, ᱫᱤᱠᱩ ᱠᱟᱱᱟ ᱠᱚ᱾ ᱦᱳᱭ᱾ ᱟᱨ ᱱᱚᱸᱰᱮ ᱟᱹᱰᱤ ᱢᱚᱡᱽ ᱥᱟᱨᱡᱚᱢ ᱵᱤᱨ, ᱵᱤᱨ ᱫᱚ ᱢᱮᱱᱟᱜ ᱜᱮᱭᱟ᱾ ᱱᱤᱛᱚᱜ ᱫᱟᱨᱮ ᱠᱚ ᱜᱚᱡᱚᱜ ᱠᱟᱱᱟ, ᱵᱟᱝ ᱫᱚ ᱪᱤᱠᱟᱹᱜ ᱠᱟᱱᱟ, ᱪᱤᱠᱟᱹᱜ ᱠᱟᱱᱟ ᱭᱟ? ᱜᱚᱡ ᱪᱟᱵᱟᱭᱮᱱᱟ᱾ ᱦᱳᱭ᱾ ᱟᱞᱮ ᱥᱮᱱᱟᱜ ᱵᱤᱨ ᱫᱚ ᱢᱚᱡᱽ ᱜᱮ ᱢᱮᱱᱟᱜᱼᱟ᱾ ᱟᱨ ᱱᱤᱭᱟᱹ ᱠᱚᱨᱮ ᱫᱚ ᱱᱤᱝᱠᱟ ᱪᱤᱠᱟ ᱪᱟᱵᱟᱭᱮᱱᱟ᱾ ᱟᱨ ᱚᱱᱟ ᱫᱩᱲᱩᱵᱟᱜ ᱦᱚᱸᱠᱚ ᱨᱟᱹᱯᱩᱫ ᱠᱟᱫᱟ᱾ ᱦᱳᱭ᱾ ᱟᱨ ᱱᱤᱛᱚᱜ ᱞᱮ ᱪᱟᱞᱟᱜ ᱠᱟᱱᱟ ᱟᱹᱰᱤ ᱥᱟᱺᱜᱤᱧ᱾ ᱚᱠᱟ ᱛᱮᱞᱮ ᱪᱟᱞᱟᱜ ᱠᱟᱱᱟ, ᱟᱞᱮ ᱦᱚᱸ ᱵᱟᱞᱮ ᱵᱟᱲᱟᱭᱟ᱾ ᱪᱮᱫ ᱞᱮᱠᱟᱛᱮ ᱞᱟᱹᱭ ᱟᱯᱮᱭᱟ? ᱦᱳᱭ᱾ ᱢᱟ ᱛᱚᱵᱮ, ᱵᱷᱤᱰᱤᱭᱳ ᱨᱮᱜᱮ ᱛᱟᱦᱮᱱ ᱯᱮ᱾ ᱚᱠᱟ ᱛᱮᱦᱚᱸ ᱟᱞᱚᱯᱮ ᱪᱟᱞᱟᱜᱼᱟ᱾ ᱦᱳᱭ᱾ ᱫᱟᱠᱟ ᱠᱚ ᱡᱚᱢ ᱦᱟᱛᱟᱲ ᱯᱮ, ᱠᱟᱨᱚᱱ ᱱᱤᱭᱟᱹ ᱵᱷᱞᱚᱜ ᱫᱚ ᱯᱟᱥᱮᱡ ᱱᱚᱸᱰᱮ ᱜᱮ ᱢᱩᱪᱟᱹᱫᱚᱜᱼᱟ, ᱟᱨ ᱵᱟᱝ ᱢᱩᱪᱟᱹᱫᱚᱜ ᱠᱷᱟᱡ ᱟᱨᱦᱚᱸ ᱟᱭᱢᱟ ᱟᱹᱰᱤ ᱜᱷᱚᱱᱴᱟ ᱪᱟᱞᱟᱜᱼᱟ᱾ ᱴᱷᱤᱠ ᱜᱮᱭᱟ? ᱦᱳᱭ᱾ ᱱᱤᱭᱟᱹ ᱫᱚ ᱦᱩᱭᱩᱜ ᱠᱟᱱᱟ ᱡᱚᱞᱟ᱾ ᱦᱟᱱᱟ ᱠᱟᱛᱮ ᱞᱟᱹᱣᱠᱟᱹ ᱪᱟᱞᱟᱜ ᱠᱟᱱᱟ, ᱟᱹᱰᱤ ᱢᱚᱡᱽ ᱫᱨᱤᱥᱥᱚ ᱵᱷᱤᱭᱩ᱾ ᱵᱟᱹᱲᱤᱡ ᱪᱟᱵᱟ ᱠᱮᱫᱟ ᱠᱚ ᱱᱩᱠᱩ ᱠᱚ᱾ ᱢᱟ ᱛᱚᱵᱮ ᱡᱚᱛᱚ ᱦᱚᱲ ᱜᱮ ᱟᱭᱢᱟ ᱥᱟᱨᱦᱟᱣ᱾ ᱚᱸᱰᱮ ᱯᱮ ᱧᱮᱞ ᱧᱟᱢ ᱮᱫᱟ, ᱛᱟᱹᱨᱩᱵ ᱠᱚ ᱵᱮᱱᱟᱣ ᱠᱮᱫᱮᱭᱟ᱾ ᱱᱤᱭᱟᱹ ᱡᱟᱭᱜᱟ ᱨᱮᱫᱚ ᱟᱨᱠᱤ ᱟᱹᱰᱤ ᱢᱚᱡᱽ ᱯᱚᱨᱡᱚᱴᱚᱱ ᱮᱨᱤᱭᱟ ᱛᱟᱦᱮᱸ ᱠᱟᱱᱟ, ᱠᱤᱱᱛᱩ ᱱᱤᱛᱚᱜ ᱫᱚ ᱡᱚᱛᱚ ᱠᱚ ᱨᱟᱹᱯᱩᱫ ᱪᱟᱵᱟ ᱠᱟᱫᱟ᱾ ᱫᱟᱭᱟ ᱜᱮ᱾ ᱚᱠᱟᱨᱮᱢ ᱫᱮᱡᱚᱜᱼᱟ ᱚᱸᱰᱮ? ᱫᱮᱞᱟ᱾ ᱟᱵᱚ ᱵᱚᱱ ᱪᱤᱲᱤᱭᱟᱠᱷᱟᱱᱟ ᱨᱮᱵᱚᱱ ᱦᱮᱡ ᱟᱠᱟᱱᱟ᱾ ᱱᱚᱜᱼᱚᱭ ᱛᱟᱹᱨᱩᱵ ᱠᱚᱯᱮ ᱧᱮᱞ ᱧᱟᱢ ᱮᱫᱟ᱾ ᱱᱩᱭ ᱥᱮ ᱞᱮᱝᱴᱤ ᱥᱮᱴᱟ ᱞᱮᱠᱟ᱾ ᱫᱮᱞᱟ ᱭᱟ, ᱫᱮᱞᱟ᱾ ᱪᱤᱞᱤ ᱵᱟᱹᱱᱩᱜ ᱠᱚᱣᱟ, ᱪᱤᱞᱤ ᱦᱚᱸ᱾ ᱪᱮᱫ ᱢᱮᱱᱟᱜᱼᱟ ᱵᱷᱤᱛᱨᱤ ᱨᱮᱫᱚ? ᱟᱞᱚᱢ ᱪᱟᱞᱟᱜᱼᱟ ᱚᱱᱛᱮ ᱫᱚ᱾ ᱱᱤᱭᱟᱹ ᱡᱟᱭᱜᱟ ᱨᱮᱫᱚ ᱥᱩᱭᱤᱪ ᱛᱟᱦᱮᱸ ᱠᱟᱱᱟ, ᱱᱚᱸᱰᱮ ᱵᱟᱹᱛᱤ ᱠᱚ ᱛᱟᱦᱮᱸ ᱠᱟᱱᱟ, ᱯᱷᱮᱱ ᱠᱚ ᱛᱟᱦᱮᱸ ᱠᱟᱱᱟ, ᱱᱤᱛᱚᱜ ᱫᱚ ᱵᱟᱹᱱᱩᱜᱼᱟ᱾ ᱟᱨ ᱱᱤᱭᱟᱹ ᱡᱟᱭᱜᱟ ᱫᱚ ᱚᱸᱰᱮ ᱢᱮᱥᱤᱱ ᱪᱟᱞᱟᱜ ᱠᱟᱱᱟ ᱛᱚ, ᱟᱹᱰᱤ ᱠᱟᱡᱟᱠ ᱥᱟᱰᱮ ᱦᱤᱡᱩᱜ ᱠᱟᱱᱟ, ᱚᱱᱟᱛᱮ ᱤᱧᱟᱹᱜ ᱠᱟᱛᱷᱟ ᱯᱮ ᱟᱸᱡᱚᱢ ᱧᱟᱢ ᱮᱫᱟ ᱥᱮ ᱵᱟᱝ, ᱚᱱᱟ ᱫᱚ ᱵᱟᱹᱧ ᱵᱟᱲᱟᱭᱟ᱾ ᱛᱚ ᱱᱤᱭᱟᱹ ᱮᱨᱤᱭᱟ ᱫᱚ ᱟᱹᱰᱤ ᱢᱚᱡᱽ ᱵᱷᱤᱭᱩ ᱛᱟᱦᱮᱸ ᱠᱟᱱᱟ ᱞᱟᱦᱟᱛᱮ, ᱦᱟᱱᱟ ᱦᱟᱱᱛᱮ ᱛᱟᱦᱮᱸ ᱠᱟᱱᱟ ᱠᱟᱴᱷᱮᱨ ᱵᱨᱤᱡᱽ, ᱱᱤᱛᱚᱜ ᱫᱚ ᱵᱟᱹᱱᱩᱜᱼᱟ᱾ ᱞᱟᱦᱟᱛᱮ ᱟᱭᱢᱟ ᱦᱚᱲ ᱠᱚ ᱦᱤᱡᱩᱜ ᱠᱟᱱ ᱛᱟᱦᱮᱱᱟ ᱱᱚᱸᱰᱮ ᱫᱟᱬᱟ ᱵᱟᱲᱟᱭ, ᱧᱮᱧᱮᱞ, ᱯᱮᱲᱟ ᱦᱚᱲᱚᱜ᱾ ᱟᱨ ᱱᱤᱭᱟᱹ ᱫᱚ ᱠᱟᱱᱟ ᱡᱚᱞᱟ, ᱟᱥᱩᱨᱟ ᱵᱤᱞ ᱠᱚ ᱢᱮᱛᱟᱜᱼᱟ᱾ ᱪᱮᱫ ᱮᱢ ᱧᱟᱢᱟ ᱱᱚᱸᱰᱮ ᱫᱚ? ᱪᱮᱫ ᱟᱥᱩᱨ ᱵᱟᱜᱟᱱ ᱱᱟ? ᱟᱨ ᱦᱟᱱᱟ ᱫᱚ ᱛᱟᱦᱮᱸ ᱠᱟᱱᱟ, ᱫᱩᱲᱩᱵ ᱡᱟᱭᱜᱟ ᱛᱟᱦᱮᱸ ᱠᱟᱱᱟ ᱚᱸᱰᱮ, ᱪᱮᱛᱟᱱ ᱨᱮ ᱪᱷᱟᱹᱣᱱᱤ ᱛᱟᱦᱮᱸ ᱠᱟᱱᱟ, ᱟᱹᱰᱤ ᱢᱚᱡᱽ᱾ ᱫᱟᱜ ᱥᱚᱢᱚᱭ ᱚᱠᱟᱨᱮ ᱥᱴᱤᱢᱟᱨ? ᱟᱸᱡᱚᱢᱚᱜ ᱠᱟᱱᱟ᱾ ᱜᱮᱰᱮ, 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 ᱜᱮᱰᱮ᱾ ᱦᱟᱱᱮ ᱦᱟᱱᱛᱮ, ᱦᱟᱱᱛᱮ, ᱟᱹᱰᱤ ᱡᱷᱟᱹᱞ ᱨᱮ᱾ ᱵᱟᱝ ᱧᱮᱞ ᱧᱟᱢᱚᱜ ᱠᱟᱱᱟ, ᱠᱷᱟᱹᱞᱤ ᱥᱟᱰᱮ ᱜᱮ ᱦᱤᱡᱩᱜ ᱠᱟᱱᱟ᱾ ᱦᱳᱭ᱾ ᱦᱟᱱᱮ ᱚᱠᱟᱛᱮ ᱠᱟᱨᱮᱱᱴ ᱛᱟᱨ ᱢᱮᱱᱟᱜᱼᱟ᱾ ᱚᱱᱟ ᱫᱚ ᱪᱮᱫ ᱠᱟᱱᱟ ᱭᱟ? ᱢᱚᱦᱤᱞᱟ ᱦᱳᱭ᱾ ᱢᱟ ᱛᱤᱸᱜᱩ ᱯᱮ᱾ ᱠᱷᱮᱪᱮᱫ, ᱠᱷᱮᱪᱮᱫ, ᱪᱷᱤᱞᱠᱤᱛ, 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 ᱪᱷᱤᱞᱠᱤᱛ᱾ ᱯᱷᱳᱴᱳᱭᱮᱫᱟᱹᱧ ᱠᱟᱱ, ᱴᱮᱣ ᱴᱟᱴᱟ ᱴᱮᱣ, ᱴᱮᱣ ᱴᱟᱴᱟ ᱴᱮᱣ᱾ ᱮ ᱠᱩᱲᱤ, ᱢᱚᱡᱽ ᱠᱩᱲᱤ, ᱢᱚᱱ ᱡᱮ ᱟᱢᱟᱨ ᱵᱩᱞᱟᱹᱣ ᱠᱩᱞᱤ᱾ ছবি ᱥᱮ ᱵᱷᱤᱰᱤᱭᱳ? ᱵᱞᱚᱜ ᱭᱟ᱾ আমি মনে করি ক্যামেরা করতে। ᱢᱟ ᱛᱚᱵᱮ, ᱱᱤᱛᱚᱜ ᱫᱚ ᱱᱟᱥᱮ ᱞᱮ ᱯᱷᱳᱴᱳ ᱧᱚᱜᱚᱜᱼᱟ᱾ ᱪᱮᱫ ᱭᱟ? ᱟᱹᱰᱤ ᱢᱚᱡᱽ᱾ ᱛᱟᱨᱯᱚᱨ ᱱᱤᱭᱟᱹ ᱦᱩᱭᱩᱜ ᱠᱟᱱᱟ ᱫᱩᱲᱩᱵ ᱡᱟᱭᱜᱟ, ᱚᱱᱮ ᱚᱸᱰᱮ, ᱚᱱᱮ ᱚᱱᱛᱮ ᱨᱮ ᱤᱭᱟᱹ, ᱚᱱᱟ ᱪᱤᱲᱤᱭᱟᱠᱷᱟᱱᱟ, ᱚᱱᱮ ᱚᱸᱰᱮ ᱞᱮ ᱛᱟᱦᱮᱸ ᱠᱟᱱᱟ᱾ ᱟᱨ ᱱᱤᱭᱟᱹ ᱡᱟᱭᱜᱟ ᱨᱮᱫᱚ ᱦᱚᱲ ᱠᱚ ᱞᱟᱦᱟ ᱨᱮᱠᱚ ᱫᱩᱲᱩᱵᱚᱜ ᱠᱟᱱ ᱛᱟᱦᱮᱱᱟ, ᱱᱤᱛᱚᱜ ᱱᱩᱭᱮ ᱫᱩᱲᱩᱵ ᱠᱟᱱᱟ ᱟᱨ ᱦᱟᱹᱱᱤᱭ ᱫᱩᱲᱩᱵ ᱠᱟᱱᱟ, ᱟᱨ ᱤᱧ ᱫᱚ ᱛᱟᱢᱥᱟᱧ ᱢᱟᱨᱟᱣ ᱮᱫᱟ ᱱᱚᱸᱰᱮ᱾ ᱟᱨ ᱪᱮᱛᱟᱱ ᱨᱮᱫᱚ ᱪᱷᱟᱹᱣᱱᱤ ᱛᱟᱦᱮᱸ ᱠᱟᱱᱟ, ᱱᱤᱛᱚᱜ ᱫᱚ ᱵᱟᱹᱱᱩᱜᱼᱟ᱾ ᱪᱮᱫ ᱵᱩᱡᱷᱟᱹᱣ ᱠᱮᱫᱟ? ᱚᱱᱟ ᱛᱤᱱᱟᱹᱜ ᱢᱚᱡᱽ ᱡᱟᱭᱜᱟ ᱛᱟᱦᱮᱸ ᱠᱟᱱᱟ, ᱟᱹᱰᱤ ᱢᱚᱡᱽ᱾ ᱱᱩᱠᱩ ᱥᱟᱞᱟᱜ ᱚᱱᱟ ᱠᱚ ᱨᱟᱹᱯᱩᱫ ᱪᱟᱵᱟ ᱠᱮᱫᱟ ᱜᱟᱹᱣᱲᱤᱭᱟᱜ᱾ ᱪᱮᱫ ᱢᱚᱡᱟ ᱩᱱᱠᱩ ᱧᱟᱢ ᱠᱮᱫ᱾ ᱞᱟᱦᱟᱛᱮ ᱛᱤᱱᱟᱹᱜ ᱢᱚᱡᱽ ᱚᱸᱰᱮ ᱯᱤᱠᱱᱤᱠ ᱥᱯᱚᱴ ᱠᱚ, ᱯᱤᱠᱱᱤᱠ ᱥᱯᱚᱴ ᱛᱟᱦᱮᱸ ᱞᱮᱱᱟ᱾ ᱱᱤᱛᱚᱜ ᱥᱟᱱᱟᱢ ᱠᱚ ᱯᱤᱠᱱᱤᱠ ᱥᱯᱚᱴ ᱠᱚ ᱥᱯᱚᱴ ᱪᱟᱵᱟ ᱠᱮᱫᱟ᱾ ᱮᱠᱵᱟᱨᱮ᱾ ᱥᱯᱚᱴ ᱪᱟᱵᱟ ᱠᱮᱫᱟ ᱠᱚ᱾ ᱱᱮᱸᱰᱮ ᱦᱚᱸ ᱥᱯᱚᱴ, ᱚᱸᱰᱮ ᱦᱚᱸ ᱥᱯᱚᱴ᱾ ᱦᱳᱭ, ᱟᱭᱢᱟ ᱥᱯᱚᱴ᱾ ᱯᱤᱠᱱᱤᱠ ᱥᱯᱚᱴ ᱠᱚ ᱥᱟᱱᱟᱢ ᱠᱚ ᱥᱯᱚᱴ ᱪᱟᱵᱟ ᱠᱮᱫᱟ ᱠᱚ᱾ ᱟᱨ ᱱᱤᱛᱚᱜ ᱞᱮ ᱪᱟᱞᱟᱜᱼᱟ ᱚᱠᱟ ᱥᱮᱫ ᱪᱚ᱾ ᱵᱟᱲᱟᱭᱟ ᱵᱟᱵᱚᱱ ᱞᱟᱹᱭᱟ᱾ ᱟᱨ ᱟᱥᱚᱞ ᱠᱟᱛᱷᱟ ᱫᱚ ᱦᱩᱭᱩᱜ ᱠᱟᱱᱟ, ᱱᱤᱭᱟᱹ ᱵᱞᱚᱜ ᱫᱚᱞᱮ ᱮᱦᱚᱵ ᱞᱮᱫᱟ ᱵᱟᱯᱞᱟ ᱚᱲᱟᱜ ᱪᱟᱞᱟᱜ ᱞᱟᱹᱜᱤᱫ, ᱠᱤᱱᱛᱩ ᱟᱞᱮ ᱫᱚ ᱵᱤᱥᱚᱭ ᱫᱚ ᱦᱩᱭᱩᱜ ᱠᱟᱱᱟ ᱡᱮ ᱟᱞᱮ ᱦᱚᱲᱟᱜ ᱯᱨᱟᱭᱵᱷᱮᱥᱤ ᱠᱷᱟᱹᱛᱤᱨ ᱛᱮ ᱵᱟᱯᱞᱟ ᱚᱲᱟᱜ ᱨᱮᱫᱚ ᱵᱟᱞᱮ ᱵᱷᱤᱰᱤᱭᱳ ᱵᱟᱲᱟᱭᱟ, ᱚᱱᱟᱛᱮ ᱵᱟᱯᱞᱟ ᱚᱲᱟᱜ ᱫᱚ ᱵᱟᱞᱮ ᱩᱫᱩᱜ ᱟᱯᱮ ᱠᱟᱱᱟ, ᱚᱱᱟᱛᱮ ᱰᱤᱥᱞᱟᱭᱤᱠ ᱮᱢ ᱯᱮ᱾ ᱦᱮᱸ᱾ ᱰᱤᱥᱞᱟᱭᱤᱠ, ᱞᱟᱭᱤᱠ ᱫᱚ ᱵᱟᱝ, ᱞᱟᱭᱤᱠ ᱯᱮ ᱮᱢ ᱞᱮᱠᱷᱟᱡ ᱵᱟᱹᱧ ᱵᱟᱹᱧ ᱪᱮᱫ ᱦᱚᱸ ᱵᱟᱹᱧ ᱪᱮᱠᱟ ᱯᱮᱭᱟ᱾ ᱟᱨ ᱱᱩᱭ ᱱᱚᱸᱰᱮ ᱯᱷᱳᱴᱳᱭ ᱛᱩᱞᱟᱹᱣ ᱫᱟ ᱵᱩᱞᱩᱝ ᱰᱷᱤᱯᱤ ᱨᱮ᱾ ᱦᱳᱭ, ᱫᱮᱡᱚᱜ ᱢᱮ, ᱪᱮᱛᱟᱱ ᱨᱮ ᱫᱮᱡᱚᱜ ᱢᱮ ᱦᱟᱸᱜ, ᱚᱸᱰᱮ ᱫᱩᱲᱩᱵ ᱢᱮ ᱟᱜᱟᱨ ᱨᱮ᱾ ᱦᱳᱭ᱾ ᱦᱮᱭ, ᱪᱤᱠᱟᱹ ᱵᱟᱲᱟᱭ ᱠᱟᱱᱟ? ᱟᱹᱰᱤ ᱢᱟᱥᱛᱤ ᱱᱩᱠᱤᱱ ᱜᱤᱫᱽᱨᱟᱹ᱾ ᱱᱚᱰᱮ ᱵᱞᱚᱜ ᱪᱟᱞᱟᱜ ᱠᱟᱱᱟ ᱟᱨ ᱟᱵᱮᱱ ᱚᱱᱠᱟ ᱛᱟᱢᱥᱟ ᱵᱮᱱ ᱞᱟᱜᱟᱣ ᱫᱟ, ᱪᱮᱫ ᱭᱟ? ᱵᱞᱚᱜ ᱜᱮᱪᱚ ᱛᱟᱢᱥᱟ ᱞᱮᱱᱟ, ᱜᱮ ᱵᱟᱢ ᱵᱞᱚᱜ ᱮ᱾ ᱱᱩᱭ ᱟᱨᱦᱚᱸ ᱪᱤᱠᱟᱭ ᱫᱟᱭ? ᱠᱮᱢᱮᱨᱟ ᱢᱮᱱ ᱯᱷᱳᱠᱟᱥ ᱠᱚᱨᱚ᱾ ᱢᱟ ᱛᱚᱵᱮ ᱱᱤᱛᱚᱜ ᱫᱚᱞᱮ ᱪᱟᱞᱟᱜ ᱠᱟᱱᱟ ᱠᱟᱡᱟᱲ ᱠᱟᱡᱟᱲ ᱛᱮ ᱵᱤᱨ ᱛᱟᱞᱟ ᱛᱮ᱾ ᱦᱳᱭ᱾ ᱱᱤᱭᱟᱹ ᱫᱷᱟᱹᱨᱛᱤ ᱫᱚ ᱟᱵᱚᱣᱟᱜ ᱠᱟᱱ ᱜᱮᱭᱟ᱾ ᱠᱩᱲᱤᱭᱟ᱾ ᱱᱩᱭ, ᱱᱩᱭ᱾ ᱵᱤᱧ ᱫᱚ ᱵᱟᱝ ᱠᱟᱱᱟᱭᱟ᱾ ᱵᱤᱧ ᱞᱮᱠᱟ, ᱱᱤᱭᱟᱹ ᱠᱚ ᱱᱟᱹᱲᱤ ᱵᱤᱧ᱾ ᱱᱟᱹᱲᱤ᱾ ᱮᱠᱢᱟᱛᱨᱚ ᱮᱢᱟᱡᱚᱱ ᱡᱚᱝᱜᱚᱞ ᱜᱮ ᱯᱟᱣᱟ ᱡᱟᱭ᱾ ᱛᱮᱦᱮᱧ ᱞᱮ ᱦᱮᱡ ᱠᱟᱱᱟ ᱟᱞᱮ ᱮᱢᱟᱡᱚᱱ ᱡᱚᱝᱜᱚᱞ᱾ ᱦᱮᱸ, ᱠᱩᱲᱤᱭᱟ᱾ ᱠᱩᱲᱤᱭᱟ, ᱠᱩᱲᱤᱭᱟ᱾ ᱠᱩᱲᱤᱭᱟ᱾ ᱠᱳᱛᱷᱟᱭ ᱡᱟᱵᱤ ᱞᱮ ᱠᱩᱸᱫᱽᱨᱤ? ᱟᱯᱮ ᱥᱮᱫ ᱱᱚᱣᱟ ᱪᱮᱫ ᱠᱚ ᱢᱮᱛᱟᱜᱼᱟ? ᱚᱱᱟ ᱠᱚᱢᱮᱱᱴ ᱨᱮᱯᱮ ᱞᱟᱹᱭᱟ᱾ ᱦᱳᱭ᱾ ᱟᱞᱮ ᱥᱮᱫ ᱫᱚ ᱪᱮᱫ ᱠᱚ ᱢᱮᱛᱟᱜᱼᱟ? ᱵᱩᱞᱩᱝ ᱰᱷᱤᱯᱤ᱾ ᱦᱳᱭ᱾ ᱪᱮᱫ ᱰᱷᱤᱯᱤ? ᱵᱩᱞᱩᱝ᱾ ᱢᱚᱡᱽ ᱧᱮᱞ ᱧᱟᱢᱚᱜ ᱠᱟᱱᱟ ᱟᱞᱮ ᱥᱮᱫ᱾ ᱟᱭᱢᱟ ᱢᱮᱱᱟᱜᱼᱟ, ᱦᱟᱱᱮ ᱦᱟᱸᱰᱮ ᱢᱤᱫᱴᱮᱡ, ᱦᱟᱱᱮ ᱢᱤᱫᱴᱮᱡ᱾ ᱦᱚᱸᱜᱼᱚ ᱱᱚᱣᱟ ᱫᱚᱠᱚ ᱢᱮᱛᱟᱜᱼᱟ ᱠᱩᱲᱤᱫ ᱨᱟᱢᱟ᱾ ᱦᱳᱭ, ᱡᱚ ᱫᱚ ᱢᱮᱱᱟᱜ ᱜᱮᱭᱟ᱾ ᱡᱚᱜᱼᱟ, ᱵᱤᱞᱤᱜᱼᱟ, ᱟᱹᱰᱤ ᱢᱚᱡᱽ ᱥᱤᱵᱤᱞ ᱛᱟᱠᱚᱣᱟ᱾ ᱱᱤᱛᱚᱜ ᱫᱚ ᱵᱤᱞᱤ ᱫᱚ ᱪᱟᱵᱟᱣ ᱠᱟᱱᱟ ᱠᱚᱭᱮᱠ ᱫᱤᱱ ᱞᱟᱦᱟ, ᱠᱟᱨᱚᱱ ᱱᱤᱭᱟᱹ ᱫᱚ ᱦᱩᱭᱩᱜ ᱠᱟᱱᱟ ᱡᱟᱱᱩᱣᱟᱨᱤ ᱢᱟᱥ᱾ ᱡᱟᱱᱩᱣᱟᱨ᱾ 14 ᱛᱟᱹᱨᱤᱠᱷ᱾ ᱧᱮᱞ ᱧᱟᱢ ᱠᱮᱫᱟ ᱯᱮ? ᱚᱱᱮ, ᱚᱱᱮ ᱥᱟᱠᱟᱢ᱾ ᱦᱟᱸᱰᱮ ᱯᱮ ᱧᱮᱞ ᱮᱫᱟ, ᱱᱚᱣᱟ ᱫᱚ ᱮᱠᱫᱚᱢ ᱡᱚᱞᱟ ᱟᱲᱮ ᱢᱚᱫᱽᱫᱷᱮ ᱨᱮ ᱢᱤᱫᱴᱮᱡ ᱚᱲᱟᱜ᱾ ᱦᱳᱭ᱾ ᱢᱤᱫᱴᱮᱡ ᱫᱤᱯ ᱠᱟᱱᱟ᱾ ᱟᱹᱰᱤ ᱥᱩᱱᱥᱟᱱ ᱡᱟᱭᱜᱟ ᱨᱮᱠᱚ ᱵᱮᱱᱟᱣ ᱠᱟᱫᱟ ᱚᱲᱟᱜ᱾ ᱠᱟᱨᱚᱱ ᱱᱩᱠᱩ ᱫᱚ ᱫᱤᱠᱩ ᱠᱟᱱᱟ ᱠᱚ᱾ ᱮᱢᱚᱱ ᱦᱟᱸᱜ ᱵᱚᱱ ᱜᱩᱰᱟᱹᱣ ᱠᱚᱣᱟ ᱦᱟᱸᱜ ᱦᱚᱞᱟ ᱢᱟᱦᱫᱮᱨ ᱥᱮᱡ᱾ ᱥᱟᱠᱟᱢ᱾ ᱛᱮᱦᱮᱧ ᱫᱚ ᱵᱟᱵᱚᱱ ᱜᱩᱰᱟᱹᱣ ᱠᱚᱣᱟ, ᱵᱟᱝᱠᱷᱟᱡ ᱜᱩᱰᱟᱹᱣ ᱵᱚᱱ ᱡᱚᱢᱟ᱾ ᱠᱟᱹᱴᱤᱡ ᱠᱟᱹᱴᱤᱡ ᱱᱚᱣᱟ ᱵᱤᱨ ᱨᱮᱫᱚ ᱠᱤᱱᱛᱩ ᱟᱹᱰᱤ ᱟᱭᱢᱟ ᱜᱮ ᱵᱩᱞᱩᱝ ᱰᱷᱤᱯᱤ ᱱᱮᱜᱼᱮ ᱱᱚᱝᱠᱟᱱᱟᱜ ᱢᱮᱱᱟᱜᱼᱟ᱾ ᱦᱳᱭ᱾ ᱵᱟᱯᱮ ᱧᱟᱢ ᱫᱟᱲᱮᱭᱟᱜ ᱠᱟᱱᱟ᱾ ᱞᱟᱦᱟ ᱛᱮᱫᱚ ᱟᱹᱰᱤ ᱢᱚᱡᱽ ᱛᱟᱦᱮᱸ ᱠᱟᱱᱟ, ᱱᱤᱛᱚᱜ ᱫᱚ ᱦᱚᱲ ᱠᱚ ᱱᱚᱜᱼᱚᱭ ᱤᱴᱤ ᱠᱚᱛᱮ ᱠᱚ ᱪᱟᱯᱟᱫ ᱤᱭᱟᱹ ᱠᱮᱫᱟ ᱟᱨ ᱱᱚᱜᱼᱚᱭ ᱱᱚᱰᱮ ᱵᱷᱩᱜᱟᱹᱜ ᱛᱟᱦᱮᱸ ᱠᱟᱱᱟ᱾ ᱤᱧ ᱫᱚ ᱥᱮᱛᱟᱭᱟ ᱩᱱᱤ᱾ ᱫᱟᱭ, ᱫᱟᱭ᱾ ᱛᱩᱭᱩ ᱠᱟᱱᱟᱭ ᱭᱟ᱾ ᱞᱟᱜᱟᱭᱮᱢ, ᱞᱟᱜᱟᱭᱮᱢ, ᱞᱟᱜᱟᱭᱮᱢ᱾ ᱦᱮᱸ, ᱛᱩᱭᱩ ᱜᱚᱢᱠᱮ, ᱞᱟᱜᱟᱭ ᱢᱮ᱾ ᱚᱠᱟᱨᱮᱱ ᱥᱮᱛᱟ ᱠᱟᱱᱟ? ᱵᱟᱯᱞᱟ ᱚᱠᱟᱨᱮ ᱦᱩᱭᱩᱜ ᱠᱟᱱᱟ ᱭᱟ? ᱦᱮᱸ? ᱦᱟᱱᱛᱮ ᱨᱮ᱾ ᱥᱮᱛᱟ ᱜᱮ᱾ ᱱᱩᱱᱩ ᱟᱸᱡᱚᱢ ᱦᱩᱭᱩᱜᱼᱟ᱾ ᱡᱟᱦᱟᱱᱟᱜ ᱢᱤᱛᱟᱹᱧᱟ ᱤᱧ? ᱦᱮᱸ? ᱛᱤᱥᱮᱢ ᱤᱫᱤᱭᱟ? ᱟᱢ ᱛᱟᱺᱜᱤ ᱨᱮ ᱛᱟᱦᱮᱸ ᱞᱮᱱᱟ᱾ ᱟᱢ ᱧᱮᱞ ᱛᱮ ᱦᱳᱭ, ᱟᱢ ᱥᱟᱶᱛᱮ ᱯᱷᱳᱴᱳᱧ ᱛᱩᱞᱟᱹᱣᱟ᱾ ᱚᱠᱟᱨᱮ ᱛᱟᱦᱮᱸ ᱞᱮᱱᱟ? ᱧᱮᱞ ᱠᱮᱫᱟ ᱟᱢ ᱥᱩᱨ ᱨᱮᱜᱮ ᱪᱟᱞᱟᱜ ᱠᱟᱱᱟᱭ᱾ ᱟᱵᱮᱱᱟᱜ ᱫᱩᱞᱟᱹᱲ ᱫᱚ ᱡᱟᱭᱡᱩᱜᱽ ᱦᱟᱹᱵᱤᱡ ᱛᱟᱦᱮᱱᱟ᱾ ᱛᱤᱥ ᱦᱚᱸ᱾ ᱦᱚᱭ ᱦᱩᱰᱩᱨ ᱨᱮᱦᱚᱸ, ᱫᱷᱟᱹᱨᱛᱤ ᱚᱴᱟᱝᱚᱜ ᱨᱮᱦᱚᱸ, ᱟᱵᱮᱱᱟᱜ ᱫᱩᱞᱟᱹᱲ ᱫᱚ ᱡᱤᱭᱟᱹᱲ ᱜᱮ ᱛᱟᱦᱮᱱ ᱢᱟ᱾ ᱤᱧ ᱫᱚ ᱢᱟ ᱛᱚᱵᱮ᱾ ᱥᱮᱛᱟ ᱜᱮ᱾ ᱟᱪᱪᱷᱟ, ᱢᱟ ᱟᱵᱟᱨ ᱫᱮᱠᱷᱟ ᱦᱩᱭᱩᱜᱼᱟ ᱦᱟᱸᱜ᱾ ᱥᱮᱱ ᱢᱮ, ᱦᱮᱸ? ᱢᱟ ᱦᱟᱱᱛᱮ ᱪᱟᱞᱟᱜ ᱢᱮ ᱫᱩ᱾ ᱰᱟᱦᱟᱨ ᱢᱮᱱᱟᱜ ᱜᱮᱭᱟ᱾ ᱫᱩ, ᱫᱩ, ᱪᱟᱞᱟᱜ ᱢᱮ᱾ ᱪᱟᱞᱟᱜ ᱢᱮᱭᱟ᱾ ᱮᱭ, ᱟᱵᱟᱨ ᱱᱩᱭ ᱥᱮᱛᱟ ᱦᱚᱸ᱾ ᱟᱹᱰᱤ ᱢᱩᱥᱠᱤᱞ ᱨᱮ ᱯᱟᱲᱟᱣ ᱮᱱᱟ᱾ ᱦᱤᱡᱩᱜ ᱢᱮ, ᱤᱫᱤ ᱢᱮᱭᱟ, ᱦᱤᱡᱩᱜ ᱢᱮ᱾ ᱱᱟᱹᱭᱦᱟᱹᱨ᱾ ᱟᱞᱴᱨᱟᱥᱟᱣᱩᱱᱰ ᱤᱧ ᱵᱟᱯᱞᱟ ᱠᱟᱱᱟ᱾ ᱳ, ᱥᱤᱴ᱾ ᱱᱩᱠᱤᱱ ᱠᱤᱱ ᱯᱟᱨᱚᱢᱚᱜ ᱠᱟᱱᱟ ᱱᱤᱛᱚᱜ ᱵᱟᱥᱮᱨ ᱵᱨᱤᱡᱽ᱾ ᱱᱤᱭᱟᱹ ᱫᱚ ᱟᱹᱰᱤ ᱢᱚᱡᱽ ᱵᱨᱤᱡᱽ ᱢᱮᱱᱟᱜᱼᱟ᱾ ᱟᱨ ᱱᱤᱛᱚᱜ ᱫᱚ ᱱᱤᱝᱠᱟ᱾ ᱛᱟᱢᱥᱟ᱾ ᱞᱟ, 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 ᱞᱟ᱾ ᱞᱟ, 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 ᱞᱟ᱾ ᱞᱟ, ᱞᱟ, ᱞᱟ᱾ ᱭᱟ, ᱛᱟᱲᱟᱢ ᱢᱮ ᱭᱟᱨᱤ᱾ ᱦᱟᱹᱠᱩ, ᱦᱟᱹᱠᱩ᱾ ᱚᱠᱟᱨᱮ ᱪᱤᱞᱤ ᱦᱟᱹᱠᱩ? ᱤᱧ ᱠᱤᱱᱛᱩ ᱟᱹᱰᱤ ᱨᱤᱥᱠ ᱨᱮ ᱢᱤᱱᱟᱹᱧᱟ, ᱤᱧᱟᱹᱜ ᱠᱮᱢᱮᱨᱟᱧ ᱥᱟᱵ ᱠᱟᱫᱟ᱾ 50,000 ᱛᱤᱧ ᱠᱤᱨᱤᱧ ᱠᱟᱫᱟ ᱱᱤᱭᱟᱹ ᱠᱮᱢᱮᱨᱟ᱾ ᱫᱟᱹᱲᱟᱜ ᱢᱮ᱾ ᱤᱭᱟᱹ ᱢᱩᱨᱵᱩ, ᱟᱢᱟᱜ ᱠᱚ ᱢᱟᱨᱵᱩ᱾ ᱦᱮᱸ, ᱛᱟᱵ ᱠᱤᱫᱟᱹᱧ ᱭᱟ, ᱯᱟᱥ ᱮᱢ ᱠᱤᱫᱟᱹᱧ᱾ ᱛᱮᱦᱮᱧ ᱫᱚ ᱦᱩᱭᱩᱜ ᱠᱟᱱᱟ 2025 ᱢᱟᱥ, ᱡᱟᱱᱩᱣᱟᱨᱤ ᱥᱟᱞ᱾ ᱵᱟᱝ ᱭᱟ, 2025 ᱢᱟᱥ ᱡᱟᱱᱩᱣᱟᱨᱤ᱾ ᱪᱮᱫ ᱮᱢ ᱵᱩᱡᱷᱟᱹᱣ ᱫᱟ ᱩᱞᱴᱟ ᱯᱟᱞᱴᱟ? ᱟᱢᱟᱜ ᱚᱱᱟ ᱵᱩᱫᱽᱫᱷᱤ᱾ 2025 ᱢᱟᱥ ᱡᱟᱱᱩᱣᱟᱨᱤ᱾ ᱛᱟᱹᱨᱤᱠᱷ ᱫᱚ ᱛᱤᱦᱤᱧ ᱛᱤᱱᱟᱹᱜ ᱛᱟᱹᱨᱤᱠᱷ ᱜᱮᱭᱟ? ᱛᱤᱦᱤᱧ ᱫᱚ ᱛᱤᱱᱟᱹᱜ ᱛᱟᱹᱨᱤᱠᱷ? 15᱾ 15 ᱛᱟᱹᱨᱤᱠᱷ᱾ 2025 ᱢᱟᱥ ᱡᱟᱱᱩᱣᱟᱨᱤ 15 ᱥᱮ ᱛᱟᱹᱨᱤᱠᱷ᱾ 15 ᱭᱟ? 15᱾ 15᱾ 15, 15᱾ ᱮᱭ᱾ ᱚ, ᱦᱚᱲ, ᱫᱤᱠᱩ ᱠᱚᱫᱚ 15᱾ ᱮᱭ᱾ ᱦᱚᱲ ᱛᱮᱫᱚ 15᱾ 15᱾ ᱦᱮᱸ, 16 ᱫᱚ 15᱾ ᱮᱭ᱾ ᱢᱟ ᱛᱚᱵᱮ, ᱱᱤᱭᱟᱹ ᱵᱞᱚᱜ ᱟᱹᱰᱤ ᱠᱟᱡᱟᱠ ᱡᱤᱞᱤᱧ ᱮᱱᱟ᱾ 16 ᱟᱨ 16᱾ 16, 16 ᱟᱨ 16᱾ 16 ᱟᱨ 16᱾ 16᱾ 16 ᱵᱚᱭᱚᱥᱤ ᱦᱚᱭᱪᱷᱤ ᱨᱩᱯᱚᱥᱤ᱾ ᱢᱟ ᱛᱚᱵᱮ᱾ ᱞᱟᱭᱤᱱ᱾ 100 ᱴᱟᱠᱟ ᱠᱮᱡᱤ ᱯᱚᱞᱮᱨ ᱫᱟᱢ, ᱢᱟ ᱛᱟᱢ ᱞᱟᱹᱭ ᱢᱮ᱾ ᱪᱮᱫ ᱪᱮᱫ ᱠᱷᱟᱵᱤ ᱛᱚᱨᱟ? ᱢᱟ ᱛᱚᱵᱮ ᱟᱭᱢᱟ᱾ ᱦᱮᱸ, 150 ᱴᱟᱠᱟ᱾ 150 ᱴᱟᱠᱟ ᱠᱮᱡᱤ ᱯᱚᱞᱮᱨ ᱫᱟᱢ᱾ ᱠᱚᱞᱟ ᱠᱷᱟᱭᱞᱮ, ᱠᱚᱞᱟ ᱠᱷᱟᱭᱞᱮ᱾ ᱦᱮ, ᱛᱷᱩ ᱠᱩ, ᱛᱷᱩ ᱠᱩ᱾